ᱦᱟᱭ, ᱟᱢ ᱦᱚᱸ ᱵᱷᱟᱭᱨᱟᱥᱟᱜ ᱪᱟᱯᱮᱴ ᱨᱮ ᱛᱚ ᱵᱟᱢ ᱦᱮᱡ ᱠᱟᱱᱟ? ᱡᱩᱫᱤ ᱵᱟᱝ, ᱛᱟᱦᱚᱞᱮ ᱱᱤᱭᱟᱹ ᱵᱷᱤᱰᱤᱭᱳ ᱞᱟᱥᱴ ᱯᱚᱨᱡᱚᱱᱛᱚ ᱡᱟᱹᱨᱩᱲ ᱧᱮᱞ ᱢᱮ᱾ ᱱᱩᱠᱩ ᱵᱷᱟᱭᱨᱟᱥ ᱵᱤᱞᱟᱹᱛ ᱠᱷᱚᱡ ᱟᱵᱚ ᱵᱷᱟᱨᱚᱛ ᱫᱤᱥᱚᱢ ᱛᱮᱠᱚ ᱦᱮᱡ ᱟᱠᱟᱱᱟ ᱪᱤᱠᱟᱹᱛᱮ? ᱟᱠᱚ ᱛᱮᱛᱚ ᱵᱟᱠᱚ ᱦᱮᱡ ᱠᱟᱱᱟ, ᱵᱟᱝ ᱛᱚ? ᱡᱩᱫᱤ ᱵᱟᱝ, ᱛᱟᱦᱚᱞᱮ ᱫᱮᱞᱟ ᱵᱚᱱ ᱧᱮᱞ ᱠᱟᱜ ᱞᱮᱜᱮ ᱪᱤᱠᱟᱹ ᱛᱮᱠᱚ ᱦᱮᱡ᱾ ᱟᱠᱚ ᱛᱮ ᱵᱟᱠᱚ ᱦᱮᱡ ᱠᱟᱱᱟ᱾ ᱱᱤᱭᱟᱹ ᱜᱮ ᱡᱚᱛᱚ ᱠᱷᱚᱡ ᱟᱵᱚᱣᱟᱜ ᱵᱩᱡᱷᱟᱹᱣ ᱨᱮᱱᱟᱜ ᱞᱟᱹᱴᱩ ᱯᱨᱚᱥᱱᱚᱧ ᱫᱚᱦᱚᱭᱮᱫᱟ᱾ ᱫᱮᱞᱟ ᱵᱚᱱ ᱵᱩᱡᱷᱟᱹᱣ ᱠᱟᱜ ᱞᱮᱜᱮ᱾ ᱱᱩᱠᱩ ᱵᱷᱟᱭᱨᱟᱥ ᱢᱚᱪᱟ, ᱢᱩ ᱟᱨ ᱢᱮᱫ, ᱚᱨᱛᱷᱟᱛ ᱱᱤᱭᱟᱹ ᱠᱚ ᱯᱮᱭᱟ ᱡᱟᱭᱜᱟ ᱪᱷᱟᱲᱟ ᱱᱩᱠᱩ ᱵᱷᱟᱭᱨᱟᱥ ᱱᱤᱭᱟᱹ ᱟᱵᱚᱣᱟᱜ ᱦᱚᱲᱢᱚ ᱨᱮ ᱵᱚᱞᱚᱜ ᱨᱮᱱᱟᱜ ᱠᱳᱱᱳ ᱨᱟᱥᱛᱟ ᱜᱮ ᱵᱟᱹᱱᱩᱜ ᱠᱟᱫᱟ᱾ ᱵᱤᱫᱮᱥ ᱠᱷᱚᱡ ᱟᱵᱚ ᱫᱤᱥᱚᱢ ᱛᱮ ᱱᱩᱠᱩ ᱵᱷᱟᱭᱨᱟᱥ ᱠᱚ ᱦᱮᱡ ᱠᱟᱱᱟ ᱮᱠᱢᱟᱛᱨᱚ ᱟᱵᱚ ᱦᱚᱲ ᱫᱟᱨᱟ ᱛᱮᱜᱮ᱾ ᱠᱟᱨᱚᱱ ᱟᱵᱚ ᱵᱷᱟᱨᱚᱛ ᱫᱤᱥᱚᱢ ᱨᱮᱱ ᱦᱚᱲ ᱡᱚᱠᱷᱚᱱ ᱵᱤᱫᱮᱥ ᱛᱮ ᱴᱨᱟᱵᱷᱮᱞ ᱠᱚ ᱪᱟᱞᱟᱣ ᱞᱮᱱᱟ, ᱢᱟᱱᱮ ᱫᱟᱬᱟᱱ ᱠᱚ ᱪᱟᱞᱟᱣ ᱞᱮᱱᱟ, ᱥᱮ ᱠᱳᱱᱳ ᱫᱚᱨᱠᱟᱨᱤ ᱠᱟᱹᱢᱤ ᱨᱮᱠᱚ ᱪᱟᱞᱟᱣ ᱞᱮᱱᱟ, ᱩᱱ ᱥᱚᱢᱚᱭ ᱵᱤᱫᱮᱥ ᱨᱮ ᱱᱚᱝᱠᱟ ᱞᱮᱠᱟ ᱠᱚ ᱢᱮᱥᱟᱞ ᱞᱮᱱᱟ ᱡᱮ ᱦᱚᱭᱛᱳ ᱦᱟᱛ ᱠᱚ ᱢᱤᱞᱟᱹᱣ ᱞᱮᱫᱟ, ᱛᱤ ᱠᱚ ᱥᱟᱯᱟᱵ ᱞᱮᱫᱟ, ᱠᱤᱝᱵᱟ ᱩᱱᱠᱩ ᱦᱚᱲᱟᱜ ᱟᱹᱰᱤ ᱠᱟᱹᱨᱤᱵ ᱨᱮᱠᱚ ᱛᱟᱦᱮᱸ ᱠᱟᱱᱟ, ᱟᱹᱰᱤ ᱥᱩᱨ ᱨᱮᱠᱚ ᱛᱟᱦᱮᱸ ᱠᱟᱱᱟ, ᱡᱮᱭᱥᱮ ᱠᱤ 1.5-2 ᱢᱤᱴᱟᱨ ᱠᱷᱚᱡ ᱥᱩᱨ ᱨᱮᱠᱚ ᱛᱟᱦᱮᱸ ᱠᱟᱱᱟ᱾ ᱢᱟᱱᱮ ᱩᱱᱠᱩᱣᱟᱜ ᱢᱚᱪᱟ ᱠᱷᱚᱡ ᱥᱮ ᱢᱩ ᱠᱷᱚᱡ ᱡᱮ ᱥᱟᱸᱦᱮᱫ ᱢᱟᱫᱽᱫᱷᱚᱢ ᱛᱮ ᱩᱰᱩᱠᱚᱜ ᱠᱟᱱ ᱛᱟᱦᱮᱱᱟ, ᱚᱱᱟ ᱥᱟᱸᱦᱮᱫ ᱢᱟᱫᱽᱫᱷᱚᱢ ᱛᱮ ᱩᱱᱠᱩ ᱵᱷᱟᱭᱨᱟᱥ ᱠᱚ ᱩᱪᱟᱹᱲᱚᱜ ᱠᱟᱱ ᱛᱟᱦᱮᱱᱟ, ᱥᱮ ᱜᱟᱞᱢᱟᱨᱟᱜ ᱠᱟᱱ ᱛᱟᱦᱮᱱᱟᱠᱚ, ᱚᱱᱟ ᱜᱟᱞᱢᱟᱨᱟᱣ ᱢᱟᱫᱽᱫᱷᱚᱢ ᱛᱮᱠᱚ ᱩᱪᱟᱹᱲᱚᱜ ᱠᱟᱱ ᱛᱟᱦᱮᱱᱟ᱾ ᱦᱚᱭᱛᱳ ᱛᱤ ᱠᱚ ᱢᱤᱞᱟᱹᱣ ᱞᱮᱫᱟ, ᱛᱤ ᱢᱤᱞᱟᱹᱣ ᱵᱟᱲᱟ ᱠᱟᱛᱮ ᱩᱱᱠᱩ ᱦᱚᱭᱛᱳ ᱛᱤ ᱠᱚ ᱵᱟᱠᱚ ᱟᱹᱨᱩᱵ ᱞᱮᱱᱟ, ᱦᱚᱭᱛᱳ ᱢᱮᱫᱦᱟᱭ ᱡᱚᱴᱮᱫ ᱮᱱᱟ ᱥᱮ ᱢᱩᱭ ᱡᱚᱴᱮᱫ ᱮᱱᱟ᱾ ᱮᱵᱟᱨ ᱛᱚᱠᱷᱚᱱ ᱜᱮ ᱠᱤᱱᱛᱩ ᱩᱱᱠᱩ ᱵᱷᱟᱭᱨᱟᱥ ᱚᱴᱳᱢᱮᱴᱤᱠ ᱚᱸᱰᱮ ᱵᱚᱞᱚᱜ ᱨᱮᱱᱟᱜ ᱡᱟᱭᱜᱟ ᱠᱚ ᱧᱟᱢ ᱠᱮᱫᱟ᱾ ᱮᱵᱟᱨ ᱩᱱᱠᱩ ᱦᱚᱲ ᱡᱚᱠᱷᱚᱱ ᱵᱤᱫᱮᱥ ᱠᱷᱚᱡ ᱟᱵᱚ ᱫᱤᱥᱚᱢ ᱛᱮᱠᱚ ᱦᱮᱡ ᱮᱱᱟ, ᱛᱚᱠᱷᱚᱱ ᱯᱷᱟᱥᱴ ᱟᱵᱚ ᱫᱤᱥᱚᱢ ᱨᱮ ᱩᱱᱠᱩ ᱠᱚ ᱮᱴᱟᱠ ᱠᱟᱱᱟ᱾ ᱩᱱᱠᱩ ᱵᱤᱫᱮᱥ ᱨᱮ ᱡᱟᱦᱟᱸᱭ ᱠᱚ ᱛᱟᱦᱮᱸ ᱠᱟᱱᱟ, ᱩᱱᱠᱩ ᱠᱚ ᱮᱴᱟᱠ ᱠᱟᱱᱟ᱾ ᱞᱟᱹᱴᱩ ᱯᱨᱚᱥᱱᱚ ᱫᱚ ᱦᱩᱭᱩᱜ ᱠᱟᱱᱟ ᱪᱤᱠᱟᱹᱛᱮ ᱡᱮ ᱢᱟᱛᱨᱚ ᱠᱤᱪᱷᱩᱴᱟ ᱦᱚᱲ ᱠᱚ ᱪᱟᱞᱟᱣ ᱞᱮᱱᱟ ᱵᱤᱫᱮᱥ, ᱠᱤᱱᱛᱩ ᱱᱤᱛᱚᱜ ᱟᱵᱚ ᱱᱤᱭᱟᱹ ᱵᱷᱟᱨᱚᱛ ᱫᱤᱥᱚᱢ ᱨᱮ ᱦᱟᱡᱟᱨ ᱦᱟᱡᱟᱨ ᱦᱚᱲ, ᱞᱟᱠᱷ ᱞᱟᱠᱷ ᱦᱚᱲ ᱪᱤᱠᱟᱹᱛᱮ ᱵᱚᱱ ᱮᱴᱟᱠᱚᱜ ᱠᱟᱱᱟ? ᱵᱤᱫᱮᱥ ᱨᱮ ᱡᱟᱦᱟᱸᱭ ᱦᱚᱲ ᱠᱚ ᱪᱟᱞᱟᱣ ᱞᱮᱱᱟ, ᱩᱱᱠᱩ ᱦᱚᱲ ᱵᱤᱫᱮᱥ ᱨᱮᱱ ᱦᱚᱲ ᱴᱷᱮᱱ ᱠᱚ ᱮᱴᱟᱠ ᱦᱚᱪᱚ ᱟᱠᱟᱱᱟ, ᱰᱟᱭᱨᱮᱠᱴ ᱩᱱᱠᱩ ᱵᱤᱫᱮᱥ ᱠᱚ ᱨᱩᱣᱟᱹᱲ ᱠᱚ ᱟᱹᱜᱩ ᱟᱠᱟᱫᱟ᱾ 1 ᱱᱚᱢᱵᱚᱨ᱾ ᱡᱩᱫᱤᱧ ᱥᱟᱵ ᱞᱮᱠᱷᱟᱡ, ᱦᱚᱭᱛᱳ 100 ᱡᱚᱱᱟ ᱦᱚᱲ ᱵᱤᱫᱮᱥ ᱠᱚ ᱪᱟᱞᱟᱣ ᱞᱮᱱᱟ, ᱛᱟᱨ ᱢᱟᱱᱮ 100 ᱡᱚᱱ ᱦᱚᱲ ᱵᱤᱫᱮᱥ ᱠᱚ ᱪᱟᱞᱟᱣ ᱞᱮᱱᱟ, ᱢᱟᱱᱮ 100 ᱡᱚᱱ ᱦᱚᱲ ᱠᱤᱱᱛᱩ ᱵᱤᱫᱮᱥ ᱠᱷᱚᱡ ᱨᱩᱣᱟᱹ ᱠᱚ ᱟᱹᱜᱩ ᱟᱠᱟᱫᱟ ᱟᱠᱚ ᱦᱚᱲᱢᱚ ᱨᱮ᱾ ᱛᱟᱨᱯᱚᱨᱮ ᱦᱩᱭᱩᱜ ᱠᱟᱱᱟ 2 ᱱᱚᱢᱵᱚᱨ ᱥᱴᱮᱡᱽ᱾ 2 ᱱᱚᱢᱵᱚᱨ ᱥᱴᱮᱡᱽ ᱫᱚ ᱦᱩᱭᱩᱜ ᱠᱟᱱᱟ, ᱡᱟᱦᱟᱸᱭ ᱵᱤᱫᱮᱥ ᱠᱚᱠᱚ ᱪᱟᱞᱟᱣ ᱞᱮᱱᱟ, ᱵᱤᱫᱮᱥ ᱠᱷᱚᱡ ᱡᱟᱦᱟᱸᱭ ᱠᱚ ᱨᱩᱣᱟᱹᱲ ᱦᱮᱡ ᱮᱱᱟ, ᱱᱤᱛᱚᱜ ᱡᱟᱦᱟᱸᱭ ᱠᱚ ᱨᱩᱣᱟᱹᱜ ᱠᱟᱱᱟ 100 ᱡᱚᱱ ᱦᱚᱲ, ᱩᱱᱠᱩ 100 ᱡᱚᱱ ᱦᱚᱲ ᱟᱨᱦᱚᱸ ᱟᱠᱚᱣᱟᱜ ᱜᱷᱟᱨᱚᱸᱡᱽ ᱨᱮᱱ ᱟᱨᱦᱚᱸ ᱟᱭᱢᱟ ᱨᱚᱠᱚᱢ ᱦᱚᱲ ᱥᱟᱛᱮᱜ ᱠᱚ ᱢᱮᱥᱟᱞ ᱠᱟᱱᱟ᱾ ᱡᱩᱫᱤᱧ ᱥᱟᱵ ᱞᱮᱠᱷᱟᱱ ᱢᱤᱱᱤᱢᱟᱢ 10 ᱡᱚᱱ ᱦᱚᱲ ᱥᱟᱛᱮᱜ ᱠᱚ ᱢᱮᱥᱟᱞ ᱠᱟᱱᱟ᱾ ᱛᱟᱦᱚᱞᱮ ᱢᱤᱫᱴᱮᱱ ᱦᱚᱲ ᱜᱮ 10 ᱡᱚᱱ ᱦᱚᱲ ᱥᱟᱛᱮᱜ ᱢᱮᱥᱟᱞ ᱠᱟᱱᱟ᱾ ᱮᱵᱟᱨ ᱢᱤᱫᱴᱮᱱ ᱦᱚᱲ 10 ᱡᱚᱱ ᱥᱟᱛᱮᱜ ᱢᱮᱥᱟᱞ ᱠᱟᱱᱟ, ᱛᱟᱨ ᱢᱟᱱᱮ 10 ᱡᱚᱱ ᱴᱷᱮᱡ ᱩᱱᱠᱩ ᱵᱷᱟᱭᱨᱟᱥ ᱠᱚ ᱯᱟᱥᱱᱟᱣ ᱠᱟᱱᱟ, ᱢᱤᱱᱤᱢᱟᱢ 10 ᱡᱚᱱ ᱴᱷᱮᱡ᱾ ᱟᱨᱦᱚᱸ ᱡᱟᱹᱥᱛᱤ ᱦᱚᱸ ᱦᱩᱭ ᱫᱟᱲᱮᱭᱟᱜᱼᱟ ᱯᱟᱥᱱᱟᱣ᱾ ᱮᱵᱟᱨ ᱡᱩᱫᱤ ᱢᱤᱱᱤᱢᱟᱢ 10 ᱡᱚᱱ ᱴᱷᱮᱡ ᱠᱟᱛᱮ ᱤᱧ ᱥᱟᱵ ᱞᱮᱠᱷᱟᱡ, ᱛᱟᱦᱚᱞᱮ 100 ᱡᱚᱱ ᱡᱩᱫᱤ ᱠᱚ ᱪᱟᱞᱟᱣ ᱞᱮᱱ ᱠᱷᱟᱡ, 100 ᱡᱚᱱ ᱡᱩᱫᱤ ᱠᱚ ᱵᱤᱫᱮᱥ ᱠᱚ ᱪᱟᱞᱟᱣ ᱠᱟᱛᱮ ᱠᱚ ᱨᱩᱣᱟᱹᱲ ᱞᱮᱱ ᱠᱷᱟᱡ, ᱛᱟᱦᱚᱞᱮ ᱟᱨᱦᱚᱸ ᱩᱱᱠᱩ 10-10 ᱠᱟᱛᱮ ᱡᱩᱫᱤ ᱠᱚ ᱢᱮᱥᱟᱞᱚᱜᱼᱟ, ᱛᱟᱦᱚᱞᱮ 10 ᱜᱩᱱᱟ 100, ᱢᱟᱱᱮ 1000 ᱡᱚᱱ ᱦᱚᱲ ᱟᱵᱚ ᱫᱤᱥᱚᱢ ᱨᱮᱠᱚ ᱮᱴᱟᱠᱚᱜ ᱠᱟᱱᱟ ᱩᱱᱠᱩ ᱵᱷᱟᱭᱨᱟᱥ ᱛᱮ, ᱩᱱᱠᱩ ᱢᱟᱫᱽᱫᱷᱚᱢ ᱛᱮ, ᱩᱱᱠᱩ 100 ᱡᱚᱱ ᱢᱟᱫᱽᱫᱷᱚᱢ ᱛᱮ᱾ ᱛᱟᱦᱚᱞᱮ ᱛᱤᱱᱟᱹᱜ ᱦᱩᱭᱱᱟ? ᱯᱨᱚᱛᱷᱚᱢ ᱨᱮ 100 ᱡᱚᱱ ᱠᱚ ᱮᱴᱟᱠ ᱠᱟᱱᱟ, ᱩᱱᱠᱩ ᱴᱷᱮᱡ ᱠᱷᱚᱡ ᱟᱨᱦᱚᱸ ᱱᱤᱛᱚᱜ ᱥᱮᱠᱮᱱᱰ ᱥᱴᱮᱡᱽ ᱨᱮ 1000 ᱡᱚᱱ ᱠᱚ ᱮᱴᱟᱠ ᱮᱱᱟ᱾ 3 ᱱᱚᱢᱵᱚᱨ ᱥᱴᱮᱡᱽ, ᱩᱱᱠᱩ 1000 ᱡᱚᱱ ᱡᱟᱦᱟᱸᱭ ᱠᱚ ᱮᱴᱟᱠ ᱮᱱᱟ, ᱩᱱᱠᱩ 1000 ᱡᱚᱱ ᱠᱷᱚᱡ, 1000 ᱡᱚᱱ ᱢᱚᱫᱽᱫᱷᱮ ᱨᱮ ᱩᱱᱠᱩ ᱦᱚᱸ ᱢᱤᱫ ᱢᱤᱫ ᱦᱚᱲ ᱟᱵᱟᱨ 10 ᱡᱚᱱ ᱠᱟᱛᱮ ᱠᱚ ᱢᱮᱥᱟᱞᱚᱜ ᱜᱮᱭᱟ᱾ ᱠᱟᱨᱚᱱ ᱟᱠᱚ ᱚᱲᱟᱜ ᱨᱮᱱ ᱦᱚᱭᱛᱳ ᱢᱮᱱᱟᱜ ᱠᱚᱣᱟ 5-6 ᱡᱚᱱ, ᱟᱨᱦᱚᱸ ᱟᱛᱳ ᱚᱲᱟᱜ ᱟᱥᱯᱟᱥ ᱨᱮᱱ ᱢᱮᱱᱟᱜ ᱠᱚᱣᱟ 5-6 ᱡᱚᱱ, ᱚᱱᱠᱟ ᱛᱮᱦᱚᱸ ᱢᱤᱱᱤᱢᱟᱢ ᱠᱚᱢ ᱥᱮ ᱠᱚᱢ 10 ᱡᱚᱱ ᱴᱷᱮᱱ ᱫᱚᱠᱚ ᱢᱮᱥᱟᱞᱚᱜ ᱠᱟᱱ ᱜᱮᱭᱟ᱾ ᱮᱵᱟᱨ ᱩᱱᱠᱩ ᱦᱚᱸ ᱟᱨᱦᱚᱸ ᱢᱤᱫ ᱦᱚᱲ ᱜᱮ 10 ᱡᱚᱱ ᱠᱟᱛᱮ ᱠᱚ ᱯᱟᱥᱱᱟᱜ ᱠᱟᱱᱟ᱾ ᱛᱟᱨ ᱢᱟᱱᱮ ᱩᱱᱠᱩ 1000 ᱡᱚᱱ ᱠᱚ ᱮᱴᱟᱠ ᱞᱮᱱᱟ, ᱩᱱᱠᱩ 1000 ᱡᱚᱱ ᱴᱷᱮᱱ ᱟᱨᱦᱚᱸ 10 ᱡᱚᱱ ᱠᱟᱛᱮ ᱠᱚ ᱮᱴᱟᱠᱚᱜ ᱠᱟᱱᱟ᱾ ᱛᱟᱨ ᱢᱟᱱᱮ ᱯᱩᱨᱟᱹ ᱠᱮ ᱯᱩᱨᱟᱹ 10,000 ᱡᱚᱱ ᱱᱤᱭᱟᱹ ᱨᱩᱣᱟᱹ ᱨᱮᱠᱚ ᱧᱩᱨᱦᱟᱹᱜ ᱠᱟᱱᱟ ᱦᱟᱸᱜ᱾ 10,000 ᱡᱚᱱ ᱩᱱᱠᱩ ᱵᱷᱟᱭᱨᱟᱥ ᱛᱮᱠᱚ ᱮᱴᱟᱠᱚᱜ ᱠᱟᱱᱟ᱾ ᱱᱤᱭᱟᱹ ᱦᱩᱭᱩᱜ ᱠᱟᱱᱟ 3 ᱱᱚᱢᱵᱚᱨ ᱥᱴᱮᱡᱽ᱾ 4 ᱱᱚᱢᱵᱚᱨ ᱥᱴᱮᱡᱽ ᱦᱩᱭᱩᱜ ᱠᱟᱱᱟ, ᱡᱟᱦᱟᱸ 10,000 ᱡᱚᱱ ᱠᱚ ᱱᱤᱛᱚᱜ ᱠᱚ ᱮᱴᱟᱠ ᱠᱟᱱᱟ ᱚᱱᱟ ᱵᱷᱟᱭᱨᱟᱥ ᱛᱮ, ᱩᱱᱠᱩ ᱵᱷᱟᱭᱨᱟᱥ ᱛᱮ, ᱩᱱᱠᱩ 10,000 ᱦᱚᱲ ᱴᱷᱮᱡ ᱠᱷᱚᱡ ᱟᱨᱦᱚᱸ 10-10 ᱡᱚᱱ ᱠᱟᱛᱮ ᱟᱨᱦᱚᱸ 1 ᱞᱟᱠᱷ ᱦᱚᱲ ᱴᱷᱮᱡ ᱱᱩᱠᱩ ᱵᱷᱟᱭᱨᱟᱥ ᱠᱚ ᱯᱟᱥᱱᱟᱜ ᱠᱟᱱᱟ᱾ ᱛᱟᱨ ᱢᱟᱱᱮ 1 ᱞᱟᱠᱷ ᱦᱚᱲ ᱱᱤᱭᱟᱹ ᱵᱷᱟᱭᱨᱟᱥ, ᱱᱩᱠᱩ ᱵᱷᱟᱭᱨᱟᱥ ᱛᱮᱠᱚ ᱨᱩᱣᱟᱹᱜ ᱠᱟᱱᱟ᱾ ᱛᱚ ᱞᱟᱹᱴᱩ ᱯᱨᱚᱥᱱᱚ ᱫᱚ ᱦᱩᱭᱩᱜ ᱠᱟᱱᱟ ᱱᱤᱭᱟᱹ ᱜᱮ, ᱡᱮ ᱱᱩᱠᱩ ᱵᱷᱟᱭᱨᱟᱥ ᱟᱵᱚ ᱴᱷᱮᱡ ᱠᱚ ᱦᱮᱡ ᱫᱟᱲᱮᱭᱟᱜᱼᱟ ᱠᱤ? ᱤᱧᱟᱹᱜ ᱜᱷᱟᱨᱚᱸᱡᱽ ᱨᱮᱱ ᱦᱚᱲ ᱠᱚ ᱮᱴᱟᱠ ᱠᱚᱣᱟ ᱠᱤ? ᱮᱴᱟᱠ ᱫᱟᱲᱮᱭᱟᱠᱚ ᱠᱚᱣᱟ ᱠᱤ? ᱚᱱᱟ ᱟᱵᱚᱣᱟᱜ ᱱᱤᱛᱚᱜ ᱥᱚᱱᱫᱮᱦᱚ ᱢᱮᱱᱟᱜ ᱟᱠᱟᱫᱟ᱾ ᱟᱵᱚ ᱦᱚᱭᱛᱳ ᱵᱚᱱ ᱪᱤᱱᱛᱟᱹᱜ ᱠᱟᱱᱟ, ᱵᱟᱝ, ᱵᱟᱝ, ᱟᱞᱮ ᱫᱚ ᱵᱟᱠᱚ ᱮᱴᱟᱠ ᱫᱟᱲᱮᱭᱟᱞᱮᱭᱟ, ᱟᱵᱚ ᱟᱛᱳ ᱚᱲᱟᱜ ᱨᱮᱱ ᱦᱚᱲ ᱫᱚ ᱵᱟᱠᱚ ᱮᱴᱟᱠ ᱫᱟᱲᱮᱭᱟᱵᱚᱱᱟ᱾ ᱮᱠᱪᱩᱭᱮᱞᱤ ᱱᱤᱭᱟᱹ ᱫᱚ ᱵᱷᱩᱞ ᱠᱟᱛᱷᱟ ᱠᱟᱱᱟ᱾ ᱠᱟᱨᱚᱱ ᱟᱵᱚ ᱜᱮ ᱱᱤᱛᱚᱜ ᱵᱚᱱ ᱪᱤᱱᱛᱟᱹᱜᱼᱟ, ᱟᱵᱚ ᱦᱚᱭᱛᱳ ᱟᱛᱳ ᱚᱲᱟᱜ ᱨᱮᱵᱚᱱ ᱢᱮᱱᱟᱜ ᱵᱚᱱᱟ, ᱟᱛᱳ ᱚᱲᱟᱜ ᱨᱮᱵᱚᱱ ᱵᱟᱥᱚᱜ ᱠᱟᱱᱟ, ᱴᱷᱤᱠ ᱠᱟᱛᱷᱟ ᱠᱟᱱᱟ, ᱠᱤᱱᱛᱩ ᱢᱤᱫᱴᱮᱡ ᱠᱷᱮᱭᱟᱞ ᱠᱟᱛᱮ ᱵᱚᱱ ᱧᱮᱞᱟ, ᱟᱵᱚ ᱟᱛᱳ ᱚᱲᱟᱜ ᱨᱮᱱ ᱦᱚᱲ ᱦᱚᱸ ᱛᱤᱱᱟᱹᱜ ᱜᱟᱱ ᱪᱚ ᱵᱟᱨᱦᱮ ᱨᱮᱠᱚ ᱛᱟᱦᱮᱱ ᱠᱟᱱᱟ, ᱥᱮ ᱛᱤᱱᱟᱹᱜ ᱜᱟᱱ ᱪᱚ ᱵᱟᱨᱦᱮ ᱛᱮᱠᱚ ᱪᱟᱞᱟᱜ ᱦᱤᱡᱩᱜ ᱠᱟᱱ ᱜᱮᱭᱟ᱾ ᱛᱟᱨ ᱢᱟᱱᱮ ᱡᱟᱦᱟᱸᱭ ᱵᱟᱨᱦᱮ ᱛᱮᱠᱚ ᱪᱟᱞᱟᱜ ᱦᱤᱡᱩᱜ ᱠᱟᱱᱟ, ᱩᱱᱠᱩ ᱦᱚᱲ ᱠᱤᱱᱛᱩ ᱵᱟᱨᱦᱮ ᱨᱮᱱ ᱦᱚᱲ ᱥᱟᱛᱮ ᱠᱚ ᱢᱮᱥᱟᱞᱚᱜ ᱠᱟᱱᱟ᱾ ᱥᱮ ᱡᱟᱦᱟᱸᱭ ᱵᱟᱨᱦᱮ ᱨᱮᱠᱚ ᱛᱟᱦᱮᱱ ᱠᱟᱱᱟ, ᱡᱮᱭᱥᱮ ᱠᱤ ᱠᱳᱞᱠᱟᱛᱟ, ᱪᱮᱱᱱᱟᱭ, ᱩᱲᱤᱥᱥᱟ, ᱛᱟᱢᱤᱞᱱᱟᱰᱩ, ᱠᱳᱪᱵᱤᱦᱟᱨ, ᱡᱚᱞᱯᱟᱭᱜᱩᱲᱤ, ᱫᱟᱨᱡᱤᱞᱤᱝ, ᱛᱟᱨᱯᱚᱨᱮ ᱡᱷᱟᱲᱠᱷᱚᱸᱰ, ᱪᱷᱚᱛᱛᱤᱥᱜᱚᱲ, ᱟᱭᱢᱟ ᱡᱟᱭᱜᱟ ᱨᱮᱠᱚ ᱛᱟᱦᱮᱱ ᱠᱟᱱᱟ᱾ ᱚᱱᱟ ᱡᱟᱭᱜᱟ ᱨᱮ ᱚᱞᱨᱮᱰᱤ ᱮᱴᱟᱠ ᱦᱩᱭᱩᱜ ᱠᱟᱱᱟ ᱵᱷᱟᱭᱨᱟᱥ᱾ ᱩᱱᱠᱩ ᱦᱚᱲ ᱠᱤᱱᱛᱩ ᱟᱵᱚ ᱴᱷᱮᱡ ᱱᱤᱛᱚᱜ ᱠᱚ ᱦᱤᱡᱩᱜ ᱠᱟᱱᱟ᱾ ᱮᱵᱟᱨ ᱩᱱᱠᱩ ᱢᱟᱫᱽᱫᱷᱚᱢ ᱛᱮ ᱵᱷᱟᱭᱨᱟᱥ ᱠᱚ ᱦᱤᱡᱩᱜ ᱠᱟᱱᱟ᱾ ᱛᱟᱨ ᱢᱟᱱᱮ ᱩᱱᱠᱩ ᱡᱟᱦᱟᱸᱭ ᱠᱚ ᱦᱤᱡᱩᱜ ᱠᱟᱱᱟ, ᱟᱵᱚᱣᱟᱜ ᱜᱷᱟᱨᱚᱸᱡᱽ ᱨᱮᱱ ᱵᱟᱠᱚ ᱪᱟᱞᱟᱣ ᱠᱟᱱ ᱨᱮᱦᱚᱸ ᱚᱱᱛᱮ ᱵᱤᱫᱮᱥ ᱥᱮ ᱮᱴᱟᱜ ᱵᱟᱨᱦᱮ ᱠᱟᱹᱢᱤ, ᱟᱠᱚᱣᱟᱜ ᱜᱷᱟᱨᱚᱸᱡᱽ ᱛᱮ ᱩᱱᱠᱩ ᱦᱚᱲ ᱠᱚ ᱦᱤᱡᱩᱜ ᱠᱟᱱᱟ᱾ ᱟᱠᱚᱣᱟᱜ ᱜᱷᱟᱨᱚᱸᱡᱽ ᱨᱮᱱ ᱦᱚᱲ ᱠᱤᱱᱛᱩ ᱚᱴᱳᱢᱮᱴᱤᱠ ᱵᱮᱜᱚᱨ ᱵᱩᱡᱷᱟᱹᱣ ᱛᱮ ᱩᱱᱠᱩ ᱠᱚ ᱮᱴᱟᱠᱚᱜ ᱠᱟᱱᱟ ᱩᱱᱠᱩ ᱵᱷᱟᱭᱨᱟᱥ ᱛᱮ᱾ ᱢᱟᱱᱮ ᱩᱱᱠᱩ ᱫᱚ ᱵᱩᱡᱷᱟᱹᱣ ᱦᱚᱸ ᱵᱟᱠᱚ ᱧᱟᱢ ᱮᱫᱟ, ᱩᱱᱠᱩ ᱠᱚ ᱮᱴᱟᱠᱚᱜ ᱠᱟᱱᱟ᱾ ᱛᱟᱨ ᱢᱟᱱᱮ ᱩᱱᱠᱩ ᱦᱚᱲ ᱟᱨᱦᱚᱸ ᱮᱴᱟᱜ ᱦᱚᱲ ᱴᱷᱮᱱ ᱠᱚ ᱯᱟᱥᱱᱟᱜ ᱠᱟᱱᱟ, ᱮᱴᱟᱜ ᱦᱚᱲ ᱥᱟᱛᱮ ᱠᱚ ᱢᱮᱥᱟᱞᱚᱜ ᱠᱟᱱᱟ᱾ ᱮᱴᱟᱜ ᱦᱚᱲ ᱥᱟᱛᱮ ᱡᱚᱠᱷᱚᱱ ᱠᱚ ᱢᱮᱥᱟᱞᱚᱜ ᱠᱟᱱᱟ, ᱛᱚᱠᱷᱚᱱ ᱠᱤᱱᱛᱩ ᱩᱱᱠᱩ ᱦᱚᱲ ᱦᱚᱸ ᱡᱟᱦᱟᱸᱭ ᱠᱚ ᱢᱮᱥᱟᱞᱚᱜ ᱠᱟᱱᱟ, ᱡᱟᱦᱟᱸᱭ ᱥᱟᱛᱮ ᱠᱚ ᱢᱮᱥᱟᱞᱚᱜ ᱠᱟᱱᱟ, ᱩᱱᱠᱩ ᱦᱚᱲᱟᱜ ᱦᱚᱲᱢᱚ ᱨᱮ ᱮᱠᱤ ᱯᱨᱚᱥᱮᱥ ᱛᱮ ᱚᱱᱠᱟ ᱞᱮᱠᱟ ᱛᱮᱜᱮ ᱵᱷᱟᱭᱨᱟᱥ ᱠᱚ ᱩᱪᱟᱹᱲᱚᱜ ᱠᱟᱱᱟ᱾ ᱮᱵᱟᱨ ᱱᱩᱠᱩ ᱫᱚ ᱥᱚᱸᱜᱮ ᱥᱚᱸᱜᱮ ᱛᱮ ᱵᱟᱠᱚ ᱵᱩᱡᱷᱟᱹᱣ ᱧᱟᱢᱚᱜ ᱠᱟᱱᱟ᱾ ᱡᱮᱭᱥᱮ ᱠᱤ ᱢᱤᱫᱴᱮᱱ ᱦᱚᱲ ᱱᱤᱛᱚᱜ ᱤᱧ ᱥᱟᱛᱮᱜ ᱮ ᱢᱮᱥᱟᱞ ᱮᱱᱟ, ᱱᱤᱛᱚᱜ ᱟᱢ ᱥᱟᱛᱮᱜ ᱮ ᱢᱮᱥᱟᱞ ᱮᱱᱟ, ᱩᱱᱤ ᱦᱚᱲ ᱜᱟᱯᱟ ᱠᱷᱟᱡ ᱜᱮ ᱨᱩᱣᱟᱹ ᱧᱟᱢᱮᱭᱟ, ᱚᱱᱠᱟ ᱫᱚ ᱵᱟᱝ᱾ ᱱᱩᱠᱩ ᱵᱷᱟᱭᱨᱟᱥ ᱫᱚ ᱚᱱᱠᱟ ᱵᱷᱟᱭᱨᱟᱥ ᱫᱚ ᱵᱟᱝ ᱠᱟᱱᱟ ᱠᱚ᱾ ᱱᱩᱠᱩ ᱵᱷᱟᱭᱨᱟᱥ ᱢᱤᱫᱴᱮᱱ ᱦᱚᱲ ᱨᱩᱣᱟᱹ ᱧᱟᱢᱮᱭᱟ, ᱵᱷᱟᱭᱨᱟᱥ ᱛᱮ ᱮᱴᱟᱠ ᱠᱟᱱ ᱠᱷᱟᱡ ᱵᱩᱡᱷᱟᱹᱣ ᱧᱟᱢᱟ ᱢᱤᱱᱤᱢᱟᱢ 4 ᱛᱷᱮᱠᱮ 10-15 ᱫᱤᱱ ᱥᱚᱢᱚᱭ ᱞᱟᱜᱟᱜᱼᱟ ᱵᱩᱡᱷᱟᱹᱣ ᱛᱮ᱾ ᱛᱟᱨ ᱢᱟᱱᱮ ᱢᱤᱫᱴᱮᱱ ᱦᱚᱲ ᱡᱚᱠᱷᱚᱱᱮ ᱦᱤᱡᱩᱜ ᱠᱟᱱᱟ ᱟᱵᱚ ᱚᱲᱟᱜ ᱵᱟᱨᱦᱮ ᱠᱷᱚᱡ ᱥᱮ ᱟᱵᱚ ᱟᱛᱳ ᱵᱟᱨᱦᱮ ᱠᱷᱚᱡ, ᱚᱴᱳᱢᱮᱴᱤᱠ ᱯᱟᱠᱠᱟ ᱢᱚᱡᱽ ᱛᱮᱜᱮ ᱵᱚᱱ ᱧᱮᱞᱮ ᱠᱟᱱᱟ, ᱩᱱᱤ ᱫᱟᱬᱟ ᱵᱟᱲᱟᱭ ᱠᱟᱱᱟ᱾ ᱟᱵᱚ ᱵᱚᱱ ᱥᱚᱱᱫᱮᱦᱚᱭᱮᱫᱟ ᱩᱱᱤ ᱯᱟᱥᱮᱡ ᱵᱷᱟᱭᱨᱟᱥ ᱫᱚ ᱵᱟᱠᱚ ᱧᱟᱢ ᱠᱟᱫᱮᱭᱟ, ᱠᱤᱱᱛᱩ ᱩᱱᱤᱭᱟᱜ ᱵᱷᱤᱛᱨᱤ ᱨᱮ ᱦᱚᱲᱢᱚ ᱨᱮ ᱵᱷᱟᱭᱨᱟᱥ ᱢᱮᱱᱟᱜ ᱠᱚᱣᱟ᱾ ᱮᱵᱟᱨ ᱡᱚᱠᱷᱚᱱ 4 ᱫᱤᱱ 5 ᱫᱤᱱ ᱦᱩᱭᱩᱜ ᱠᱟᱱᱟ, ᱫᱷᱤᱨᱮ ᱫᱷᱤᱨᱮ ᱵᱚᱱ ᱧᱮᱞᱮ ᱠᱟᱱᱟ, 8 ᱫᱤᱱ 9 ᱫᱤᱱ 10 ᱫᱤᱱ ᱦᱩᱭᱩᱜ ᱠᱟᱱᱟ, ᱫᱷᱤᱨᱮ ᱫᱷᱤᱨᱮ ᱵᱚᱱ ᱧᱮᱞᱮ ᱠᱟᱱᱟ ᱵᱟᱹᱭ ᱵᱟᱹᱭᱛᱮ ᱨᱩᱣᱟᱹ ᱨᱮ ᱧᱩᱨᱦᱟᱹᱜ ᱠᱟᱱᱟ, ᱠᱷᱩᱜ ᱢᱟᱸᱫᱟ ᱧᱟᱢᱮ ᱠᱟᱱᱟ᱾ ᱮᱵᱟᱨ ᱟᱵᱚ ᱵᱚᱱ ᱢᱮᱱᱫᱟ ᱡᱟᱹᱱᱤᱡ ᱱᱚᱨᱢᱟᱞ ᱠᱷᱩᱜ ᱢᱟᱸᱫᱟ, ᱵᱟᱝ, ᱱᱤᱭᱟᱹ ᱫᱚ ᱵᱟᱨᱦᱮ ᱠᱷᱚᱱ ᱦᱮᱡ ᱠᱟᱱᱟ, ᱢᱟᱱᱮ ᱥᱚᱱᱫᱮᱦᱚᱭ ᱢᱮ, ᱢᱮᱠᱥᱤᱢᱟᱢ ᱡᱟᱹᱥᱛᱤ ᱠᱟᱭ ᱡᱟᱹᱥᱛᱤ ᱜᱮ ᱥᱚᱱᱫᱮᱦᱚᱭ ᱢᱮ ᱡᱮ ᱵᱷᱟᱭᱨᱟᱥ ᱛᱮᱜᱮ ᱱᱤᱭᱟᱹ ᱯᱨᱚᱵᱞᱮᱢ ᱫᱚ ᱦᱩᱭᱩᱜ ᱠᱟᱱ ᱛᱟᱭᱟ᱾ ᱛᱟᱨ ᱢᱟᱱᱮ 8 ᱛᱷᱮᱠᱮ 9 ᱫᱤᱱ ᱢᱚᱫᱽᱫᱷᱮ ᱨᱮ ᱩᱱᱤ ᱠᱤᱱᱛᱩ ᱫᱤᱵᱵᱤ ᱥᱩᱱᱫᱚᱨ ᱟᱹᱛᱩ ᱚᱲᱟᱜ ᱮ ᱫᱟᱬᱟ ᱵᱟᱲᱟ ᱠᱟᱫᱟ, ᱦᱟᱹᱱᱤ ᱴᱷᱮᱡ ᱱᱩᱭ ᱴᱷᱮᱡ ᱮ ᱢᱮᱥᱟᱞ ᱠᱟᱱᱟ᱾ ᱛᱟᱨ ᱢᱟᱱᱮ ᱠᱚᱢ ᱠᱚᱨᱮ ᱡᱩᱫᱤᱧ ᱥᱟᱵ ᱞᱮᱠᱷᱟᱡ 15-20 ᱡᱚᱱ ᱥᱟᱛᱮ ᱫᱚᱭ ᱢᱮᱥᱟᱞ ᱠᱟᱱ ᱜᱮᱭᱟ᱾ ᱮᱵᱟᱨ 15-20 ᱡᱚᱱ ᱥᱟᱛᱮ ᱡᱚᱠᱷᱚᱱᱮ ᱢᱮᱥᱟᱞᱚᱜ ᱠᱟᱱᱟ, ᱛᱚᱠᱷᱚᱱ ᱠᱤᱱᱛᱩ ᱚᱞᱨᱮᱰᱤ ᱩᱱᱠᱩ 15-20 ᱡᱚᱱ ᱵᱷᱟᱭᱨᱟᱥ ᱛᱮᱠᱚ ᱮᱴᱟᱠ ᱠᱟᱱᱟ, ᱠᱤᱱᱛᱩ ᱩᱱᱠᱩ 15-20 ᱡᱚᱱ ᱫᱚ ᱮᱠᱷᱚᱱᱳ ᱯᱚᱨᱡᱚᱱᱛᱚ ᱵᱟᱠᱚ ᱵᱩᱡᱷᱟᱹᱣ ᱧᱟᱢ ᱠᱟᱫᱟ ᱡᱮ ᱩᱱᱠᱩ ᱵᱷᱟᱭᱨᱟᱥ ᱛᱮᱠᱚ ᱮᱴᱟᱠ ᱠᱟᱱᱟ ᱢᱮᱱᱛᱮ, ᱥᱮ ᱟᱞᱮ ᱫᱚ ᱵᱷᱟᱭᱨᱟᱥ ᱛᱮᱞᱮ ᱮᱴᱟᱠ ᱠᱟᱱᱟ ᱢᱮᱱᱛᱮ᱾ ᱛᱟᱨ ᱢᱟᱱᱮ ᱩᱱᱠᱩ ᱦᱚᱸ ᱵᱮᱜᱚᱨ ᱵᱩᱡᱽᱛᱮ ᱟᱨᱦᱚᱸ ᱚᱱᱠᱟ ᱜᱮᱠᱚ ᱫᱟᱬᱟ ᱵᱟᱲᱟ ᱠᱟᱫᱟ᱾ ᱥᱮᱢ ᱯᱨᱚᱥᱮᱥ ᱛᱮ ᱩᱱᱠᱩ ᱦᱚᱸ ᱠᱤᱱᱛᱩ ᱚᱱᱠᱟ ᱞᱮᱠᱟᱜᱮ ᱟᱨᱦᱚᱸ ᱮᱴᱟᱜ ᱦᱚᱲ ᱴᱷᱮᱱ ᱠᱚ ᱩᱪᱟᱹᱲ ᱠᱟᱜ ᱠᱚᱣᱟ᱾ ᱮᱵᱟᱨ ᱚᱱᱠᱟ ᱞᱮᱠᱟᱛᱮ ᱟᱵᱚ ᱴᱷᱮᱱ ᱠᱤᱱᱛᱩ ᱠᱚ ᱩᱪᱟᱹᱲ ᱦᱤᱡᱩᱜ ᱠᱟᱱᱟ ᱥᱮᱠᱚ ᱩᱪᱟᱹᱲᱚᱜᱼᱟ᱾ ᱚᱱᱟᱜᱮ ᱦᱩᱭᱩᱜ ᱠᱟᱱᱟ ᱵᱷᱟᱭᱨᱟᱥᱟᱜ ᱯᱟᱥᱱᱟᱣ ᱨᱮᱱᱟᱜ ᱢᱤᱫᱴᱮᱱ ᱯᱨᱚᱥᱮᱥ᱾ ᱥᱚᱨᱠᱟᱨᱮ ᱢᱮᱱ ᱠᱟᱫᱟ ᱞᱚᱠᱰᱟᱣᱩᱱ᱾ ᱟᱵᱚ ᱞᱚᱠᱰᱟᱣᱩᱱ ᱵᱚᱱ ᱢᱟᱱᱟᱣ ᱞᱮᱠᱷᱟᱡ ᱵᱷᱚᱵᱤᱥᱥᱚᱛ ᱨᱮ ᱡᱮ 6 ᱱᱚᱢᱵᱚᱨ 7 ᱱᱚᱢᱵᱚᱨ ᱥᱴᱮᱡᱽ ᱦᱤᱡᱩᱜᱼᱟ, ᱡᱩᱫᱤ 4 ᱱᱚᱢᱵᱚᱨ ᱠᱷᱚᱡ ᱡᱟᱹᱥᱛᱤ ᱥᱴᱮᱡᱽ ᱪᱟᱞᱟᱣᱱᱟ ᱢᱮᱱᱠᱷᱟᱡ, ᱛᱟᱦᱞᱮ ᱟᱵᱚ ᱟᱛᱳ ᱨᱮ ᱵᱷᱟᱭᱨᱟᱥ ᱵᱚᱞᱚᱜ ᱫᱚ ᱫᱮᱨᱤ ᱫᱚ ᱵᱟᱝ ᱠᱟᱱᱟ᱾ ᱟᱵᱚ ᱟᱛᱳ ᱨᱮ ᱟᱢᱟᱜ ᱚᱲᱟᱜ ᱨᱮ ᱮᱴᱟᱠ, ᱟᱢᱟᱜ ᱚᱲᱟᱜ ᱨᱮ ᱵᱷᱟᱭᱨᱟᱥ ᱠᱚ ᱮᱴᱟᱠ ᱢᱮᱭᱟ, ᱠᱳᱱᱳ ᱵᱮᱯᱟᱨ ᱵᱟᱝ ᱠᱟᱱᱟ᱾ ᱵᱷᱟᱭᱨᱟᱥ ᱴᱷᱮᱱ ᱛᱚᱠᱷᱚᱱ ᱢᱟᱢᱩᱞ ᱮᱥᱟ ᱵᱮᱯᱟᱨ ᱦᱩᱭᱩᱜᱼᱟ ᱡᱮ ᱟᱢ ᱠᱚᱱᱯᱷᱟᱨᱢ ᱟᱢᱮ ᱮᱴᱟᱠ ᱢᱮᱭᱟ᱾ ᱠᱟᱨᱚᱱ ᱱᱤᱭᱟᱹ ᱜᱮᱠᱚ ᱢᱮᱛᱟᱜ ᱠᱟᱱᱟ ᱢᱚᱦᱟᱢᱟᱨᱤ᱾ ᱢᱚᱦᱟᱢᱟᱨᱤ ᱫᱚ ᱮᱢᱚᱱ ᱡᱤᱱᱤᱥ ᱠᱟᱱᱟ, ᱟᱢᱮᱢ ᱧᱮᱞ ᱧᱟᱢᱟ ᱡᱚᱛᱚ ᱠᱤᱪᱷᱩ, ᱠᱤᱱᱛᱩ ᱟᱢᱟᱜ ᱥᱟᱢᱵᱲᱟᱣ ᱛᱮ ᱢᱩᱥᱠᱤᱞ᱾ ᱮᱵᱟᱨ ᱡᱮᱦᱮᱛᱩ ᱱᱤᱛᱚᱜ ᱯᱨᱚᱫᱷᱟᱱ ᱢᱚᱱᱛᱨᱤ ᱦᱟᱛᱟᱣ ᱠᱟᱫᱟ ᱢᱤᱫᱴᱮᱱ ᱥᱴᱮᱯ, ᱡᱮᱴᱟ ᱞᱚᱠᱰᱟᱣᱩᱱ ᱨᱮᱱᱟᱜ, ᱱᱤᱭᱟᱹ ᱞᱚᱠᱰᱟᱣᱩᱱ ᱢᱟᱱᱟᱣᱟ, ᱠᱟᱨᱚᱱ ᱵᱷᱚᱵᱤᱥᱥᱚᱛ ᱟᱹᱰᱤ ᱢᱚᱡᱽ ᱞᱟᱭᱤᱯᱷ ᱟᱵᱚ ᱵᱟᱠᱷᱨᱟ ᱚᱯᱮᱠᱠᱷᱟᱭᱮᱫᱟ᱾ ᱡᱩᱫᱤ ᱱᱤᱛᱚᱜ ᱵᱷᱟᱭᱨᱟᱥ ᱥᱟᱛᱮ ᱵᱚᱱ ᱞᱟᱹᱲᱦᱟᱹᱭᱟ, ᱵᱷᱟᱭᱨᱟᱥ ᱥᱟᱛᱮ ᱞᱟᱹᱲᱦᱟᱹᱭ ᱫᱚ ᱟᱹᱰᱤ ᱠᱚᱴᱷᱤᱱ ᱵᱮᱯᱟᱨ ᱫᱚ ᱵᱟᱝ ᱠᱟᱱᱟ, ᱮᱠᱫᱚᱢ ᱤᱡᱤ᱾ ᱚᱱᱮ ᱠᱚ ᱢᱮᱱ ᱞᱮᱠᱟ, ᱫᱩᱱᱤᱭᱟᱹ ᱨᱮᱱᱟᱜ ᱡᱚᱛᱚ ᱠᱷᱚᱡ ᱥᱚᱦᱚᱡᱽ ᱡᱤᱱᱤᱥ ᱠᱟᱱᱟ ᱱᱩᱠᱩ ᱵᱷᱟᱭᱨᱟᱥ ᱥᱟᱛᱮ ᱞᱟᱹᱲᱦᱟᱹᱭ᱾ ᱠᱤᱱᱛᱩ ᱟᱵᱚ ᱥᱚᱪᱮᱛᱚᱱᱚᱛᱟ ᱚᱵᱷᱟᱵᱽ ᱠᱷᱟᱹᱛᱤᱨ ᱛᱮ ᱱᱩᱠᱩ ᱵᱷᱟᱭᱨᱟᱥ ᱥᱟᱛᱮ ᱵᱟᱵᱚᱱ ᱞᱟᱹᱲᱦᱟᱹᱭ ᱫᱟᱲᱮᱭᱟᱜ ᱠᱟᱱᱟ᱾ ᱡᱩᱫᱤ ᱵᱷᱟᱭᱨᱟᱥ ᱥᱟᱛᱮ ᱵᱚᱱ ᱞᱟᱹᱲᱦᱟᱹᱭᱟ, ᱛᱟᱦᱚᱞᱮ ᱱᱩᱠᱩ ᱫᱚ ᱢᱤᱫ ᱢᱟᱥ ᱫᱚ ᱵᱟᱝ, ᱱᱩᱠᱩ 10 ᱫᱤᱱ ᱨᱮᱠᱚ ᱪᱟᱵᱟᱜᱼᱟ᱾ ᱵᱤᱫᱮᱥ ᱨᱮᱱ ᱥᱚᱨᱠᱟᱨ ᱞᱚᱠᱰᱟᱣᱩᱱ ᱨᱮᱱᱟᱜ ᱰᱤᱥᱤᱥᱚᱱ ᱠᱚ ᱦᱟᱛᱟᱣ ᱠᱟᱫᱟ 6 ᱱᱚᱢᱵᱚᱨ, 7 ᱱᱚᱢᱵᱚᱨ ᱞᱮᱵᱮᱞ ᱨᱮ ᱪᱟᱞᱟᱣ ᱠᱟᱛᱮ᱾ ᱩᱱ ᱥᱚᱢᱚᱭ ᱮᱢᱚᱱ ᱯᱚᱨᱤᱥᱛᱷᱤᱛᱤ ᱚᱱᱟ ᱫᱤᱥᱚᱢ ᱨᱮ ᱦᱩᱭ ᱠᱟᱱᱟ ᱡᱮ ᱞᱚᱠᱰᱟᱣᱩᱱ ᱠᱟᱛᱮ ᱦᱚᱸ ᱠᱳᱱᱳ ᱵᱷᱟᱭᱨᱟᱥ ᱵᱟᱠᱚ ᱠᱚᱱᱴᱨᱳᱞ ᱫᱟᱲᱮ ᱟᱠᱟᱫ ᱠᱚᱣᱟ᱾ ᱟᱵᱚ ᱵᱷᱟᱨᱚᱛ ᱫᱤᱥᱚᱢ ᱨᱮᱱᱟᱜ 3 ᱱᱚᱢᱵᱚᱨ ᱪᱟᱞᱟᱜ ᱛᱮᱜᱮ, 4 ᱱᱚᱢᱵᱚᱨ ᱪᱟᱞᱟᱜ ᱛᱮᱜᱮ ᱵᱷᱟᱭᱨᱟᱥ ᱴᱳᱴᱟᱞᱤ ᱞᱮᱠᱟ ᱠᱚ ᱠᱞᱤᱭᱟᱨ ᱪᱟᱞᱟᱜᱼᱟ, ᱢᱟᱱᱮ ᱴᱳᱴᱟᱞᱤ ᱞᱮᱠᱟ ᱠᱚ ᱱᱚᱥᱴᱚᱜᱼᱟ᱾ ᱛᱟᱨ ᱢᱟᱱᱮ ᱟᱵᱚ ᱫᱤᱥᱚᱢ ᱠᱷᱚᱡ 3 ᱱᱚᱢᱵᱚᱨ, 4 ᱱᱚᱢᱵᱚᱨ ᱥᱴᱮᱡᱽ ᱠᱚᱢᱯᱞᱤᱴᱚᱜ ᱛᱮᱜᱮ ᱟᱵᱚ ᱫᱤᱥᱚᱢ ᱠᱷᱚᱡ ᱠᱤᱱᱛᱩ ᱵᱷᱟᱭᱨᱟᱥ ᱠᱚ ᱫᱟᱹᱲᱟ᱾ आने वाले 21 दिन हर नागरिक के लिए, हर परिवार के लिए बहुत ही महत्वपूर्ण है। हेल्थ एक्सपर्ट्स की मानें तो कोरोना वायरस की संक्रमण साइकिल तोड़ने के लिए कम से कम 21 दिन का समय बहुत अहम है। अगर ये 21 दिन नहीं संभले तो देश और आपका परिवार 21 साल पीछे चला जाएगा। अगर ये 21 दिन नहीं संभले तो कई परिवार हमेशा हमेशा के लिए तबाह हो जाएंगे। और मैं ये बात एक प्रधानमंत्री के तौर पर नहीं, आपके परिवार के सदस्य के नाते कह रहा हूं। इसलिए बाहर निकलना क्या होता है, ये इन 21 दिनों के लिए भूल जाइए। घर में रहे, घर में रहे और एक ही काम करें कि अपने घर में ही रहें। ᱱᱤᱭᱟᱹ ᱵᱷᱤᱰᱤᱭᱳ ᱡᱟᱹᱥᱛᱤ ᱥᱮ ᱡᱟᱹᱥᱛᱤ ᱥᱮᱭᱟᱨ ᱯᱮ ᱟᱨ ᱫᱩᱱᱤᱭᱟᱹ ᱨᱮᱱ ᱡᱚᱛᱚ ᱦᱚᱲ ᱴᱷᱮᱱ ᱯᱟᱥᱱᱟᱣ ᱯᱮ, ᱛᱟᱠᱤ ᱩᱱᱠᱩ ᱦᱚᱲ ᱠᱚ ᱵᱩᱡᱷᱟᱹᱣ ᱧᱟᱢ ᱡᱮ ᱦᱮᱸ, ᱥᱟᱹᱨᱤᱜᱮ ᱱᱤᱭᱟᱹ ᱫᱚ ᱠᱚᱱᱴᱨᱳᱞ ᱫᱚᱨᱠᱟᱨ ᱠᱟᱱᱟ, ᱥᱟᱹᱨᱤᱜᱮ ᱱᱩᱠᱩ ᱵᱷᱟᱭᱨᱟᱥ᱾